ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱧᱮᱞᱮᱫᱼᱟ ᱯᱮ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱟᱯᱮ ᱴᱷᱮᱱ ᱟᱹᱜᱩ ᱟᱠᱟᱫ ᱟᱹᱧ ᱨᱤᱵᱷᱤᱭᱩ ᱤᱫᱤ ᱠᱟᱛᱮ, ᱡᱟᱦᱟᱸ ᱠᱤ ᱱᱤᱛᱚᱝ ᱥᱴᱮᱱᱰ ᱢᱤᱫᱴᱤᱡ ᱟᱹᱜᱩ ᱟᱠᱟᱫᱼᱟ ᱡᱚᱴᱟᱣ ᱠᱚᱲᱟ᱾ ᱛᱚ ᱚᱱᱟ ᱥᱴᱮᱱᱰ ᱜᱮ ᱟᱯᱮ ᱴᱷᱮᱱ ᱨᱤᱵᱷᱤᱭᱩ ᱤᱧ, ᱟᱯᱮ ᱮᱦᱚᱵ ᱠᱷᱚᱱᱟᱜ ᱢᱩᱪᱟᱹᱫ ᱧᱮᱞ ᱯᱮ᱾ ᱛᱚ ᱟᱯᱮ ᱡᱩᱫᱤ ᱥᱴᱮᱱᱰ ᱯᱮ ᱠᱤᱨᱤᱧᱟ, ᱮᱱᱠᱷᱟᱱ ᱟᱯᱮ ᱱᱚᱣᱟ ᱵᱷᱤᱰᱤᱭᱳ ᱮᱦᱚᱵ ᱠᱷᱚᱱᱟᱜ ᱢᱩᱪᱟᱹᱫ ᱧᱮᱞ ᱯᱮ᱾ ᱛᱚ ᱫᱮᱞᱟ ᱵᱚ ᱢᱟᱲᱟᱝ ᱥᱮᱫ ᱧᱮᱞ ᱞᱟᱦᱟᱨᱮ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ ᱛᱟᱵᱚᱱ, ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱚᱱᱟᱨᱮ ᱠᱞᱤᱠ ᱠᱟᱛᱮ ᱚᱞ ᱨᱮ ᱠᱞᱤᱠ ᱢᱟ᱾ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ᱾ ᱯᱷᱞᱤᱯᱠᱟᱨᱴ ᱠᱷᱚᱱᱟᱜ ᱱᱤᱛᱚᱝ ᱚᱰᱟᱨ ᱞᱟᱜ ᱛᱟᱦᱮᱱ ᱥᱮᱴᱮᱨ ᱟᱠᱟᱱᱟ, ᱨᱤᱥᱤᱵᱷ ᱟᱠᱟᱫ ᱟᱭ᱾ ᱛᱚ ᱱᱚᱣᱟ ᱛᱚ ᱪᱮᱫ ᱞᱮᱠᱟᱱᱟ ᱱᱚᱣᱟ? ᱚᱪᱚᱜ ᱟᱛᱮ ᱡᱚᱛᱚ ᱦᱚᱲ ᱜᱮᱵᱚᱱ ᱧᱮᱞᱟ᱾ ᱥᱤᱞ ᱚᱪᱚᱜᱮᱜᱼᱟᱭ᱾ ᱵᱟᱭ ᱚᱪᱚᱜᱚᱜ ᱠᱟᱱᱟ᱾ ᱟᱹᱰᱤ ᱠᱮᱴᱮᱡ ᱵᱩᱡᱷᱟᱹᱜ ᱠᱟᱱᱟ᱾ ᱚᱰᱚᱠ ᱠᱮᱜᱼᱟᱭ᱾ ᱟᱨ ᱜᱮ ᱦᱟᱱᱮ ᱪᱮᱫ ᱪᱚ ᱢᱤᱫᱴᱤᱡ ᱧᱩᱨᱩᱱᱟ᱾ ᱱᱚᱣᱟ ᱫᱚ ᱥᱟᱵ ᱠᱟᱜ ᱵᱤᱱ᱾ ᱢᱚᱰᱮᱞ ᱞᱟᱹᱭ ᱢᱮ᱾ ᱚᱱᱟ ᱫᱚ ᱦᱩᱭᱩᱜ ᱠᱟᱱᱟ ᱴᱨᱤᱯᱚᱰ᱾ ᱴᱨᱤᱯᱚᱰ ᱨᱮ 3120 ᱮ᱾ 3120 ᱮ ᱠᱟᱱᱟ ᱢᱚᱰᱮᱞ᱾ ᱪᱮᱫ ᱞᱮᱠᱟᱱᱟ? ᱵᱮᱜᱽ ᱦᱚᱸ ᱢᱮᱱᱟᱜᱼᱟ ᱥᱟᱶᱛᱮ᱾ ᱦᱟᱯᱮ, ᱟᱨᱦᱚᱸ ᱢᱮᱱᱟᱜ ᱜᱮᱭᱟ ᱱᱚᱣᱟ ᱵᱷᱤᱛᱨᱤ ᱨᱮ᱾ ᱦᱳᱭ᱾ ᱚᱱᱟ ᱫᱚ ᱢᱳᱵᱟᱭᱤᱞ ᱠᱞᱟᱢᱯ ᱠᱟᱱᱟ᱾ ᱢᱳᱵᱟᱭᱤᱞ ᱠᱞᱟᱢᱯ ᱠᱟᱱᱟ᱾ ᱱᱚᱣᱟ ᱵᱞᱮᱠ ᱨᱮᱱᱟᱝ, ᱵᱞᱮᱠ ᱨᱮᱱᱟᱝ ᱠᱟᱱᱟ᱾ ᱞᱟᱹᱭ ᱤᱫᱤ ᱢᱮ ᱚᱸᱰᱮ ᱪᱮᱫ ᱪᱮᱫ ᱠᱚ ᱢᱮᱱᱟᱜᱼᱟ ᱚᱱᱟ᱾ ᱱᱚᱣᱟ ᱫᱚ ᱢᱩᱵᱷᱤᱝ ᱵᱟᱠᱷᱨᱟ ᱮᱢ ᱟᱠᱟᱫ ᱱᱟᱦᱟᱜ᱾ ᱟᱨ ᱱᱚᱜᱼᱚ ᱱᱚᱣᱟ ᱪᱟᱹᱵᱷᱤ ᱮᱢ ᱟᱠᱟᱫ ᱟᱭ᱾ ᱱᱚᱣᱟ ᱰᱷᱤᱞᱟ ᱧᱚᱜ ᱞᱮᱠᱷᱟᱡ ᱱᱚᱣᱟ ᱠᱟᱹᱴᱤᱡ ᱮᱢ ᱟᱬᱜᱚ ᱨᱟᱠᱟᱵ ᱫᱟᱲᱮᱭᱟᱜᱼᱟ ᱟᱨ ᱱᱚᱝᱠᱟᱢ ᱟᱹᱪᱩᱨ ᱫᱟᱲᱮᱭᱟᱜᱼᱟ᱾ ᱱᱚᱣᱟ ᱞᱟᱛᱟᱨ ᱨᱮ ᱢᱤᱫᱴᱤᱡ ᱮᱢ ᱟᱠᱟᱫᱼᱟ, ᱱᱚᱣᱟ ᱫᱚ ᱦᱩᱭᱩᱜ ᱠᱟᱱᱟ ᱱᱚᱣᱟ ᱢᱳᱵᱟᱭᱤᱞ ᱵᱟᱠᱷᱨᱟ ᱡᱟᱦᱟᱸ ᱠᱞᱟᱢᱯ ᱮᱢ ᱟᱠᱟᱫᱼᱟ, ᱚᱱᱟ ᱵᱚ ᱥᱮᱴᱤᱝᱟ ᱱᱚᱰᱮ᱾ ᱥᱮᱴᱤᱝ ᱠᱟᱛᱮ ᱧᱮᱞ ᱠᱚᱨᱟᱣ ᱵᱤᱰᱟᱹᱣ ᱵᱤᱱ ᱚᱱᱟ᱾ ᱱᱚᱣᱟ ᱫᱚ ᱱᱚᱝᱠᱟ ᱠᱚ ᱥᱮᱴᱤᱝᱟ᱾ ᱦᱳᱭ᱾ ᱥᱮᱴᱤᱝᱚᱜ ᱠᱟᱱ ᱜᱮᱭᱟ ᱛᱚ? ᱵᱟᱥ, ᱵᱟᱥ, ᱚᱱᱠᱟ ᱠᱟᱛᱮ ᱢᱳᱵᱟᱭᱤᱞ ᱚᱸᱰᱮ ᱠᱞᱟᱢᱯ ᱠᱟᱛᱮ᱾ ᱱᱚᱣᱟ ᱟᱨᱦᱚᱸ ᱱᱚᱰᱮ ᱴᱟᱭᱤᱴ ᱨᱩᱣᱟᱹᱲ ᱦᱩᱭᱩᱜᱼᱟ, ᱟᱞᱚ ᱦᱤᱞᱟᱹᱜ ᱢᱟ ᱠᱷᱟᱹᱛᱤᱨ᱾ ᱵᱟᱥ᱾ ᱛᱟᱨᱯᱚᱨᱮ ᱥᱴᱟᱱᱰ ᱛᱤᱸᱜᱩ ᱠᱟᱛᱮ ᱵᱚᱱ ᱧᱮᱞᱟ᱾ ᱥᱴᱟᱱᱰ ᱱᱤᱛᱚᱜ ᱛᱤᱸᱜᱩ ᱠᱟᱛᱮ ᱵᱚᱱ ᱧᱮᱞᱟ᱾ ᱱᱚᱣᱟ ᱟᱵᱚ ᱛᱤᱱᱟᱹᱜ ᱩᱥᱩᱞᱟ? ᱛᱤᱱᱟᱹᱜ ᱟᱵᱚ ᱦᱟᱭᱤᱴ ᱫᱚᱨᱠᱟᱨ ᱱᱟᱦᱟᱜ, ᱚᱱᱟ ᱦᱤᱥᱟᱹᱵ ᱟᱵᱚ ᱱᱚᱣᱟ ᱵᱚ ᱠᱷᱩᱞᱟᱹᱭᱟ᱾ ᱞᱚᱠ ᱨᱩᱣᱟᱹᱲ ᱢᱮ᱾ ᱢᱟᱥᱮ ᱛᱤᱸᱜᱩᱭ ᱵᱤᱱ ᱧᱮᱞᱟ᱾ ᱢᱳᱵᱟᱭᱤᱞ ᱛᱮᱵᱤᱱ ᱚᱰᱚᱠ ᱠᱟᱛᱮ ᱚᱸᱰᱮ ᱠᱞᱟᱢᱯ ᱵᱤᱰᱟᱹᱣ ᱵᱤᱱ, ᱜᱟᱱᱚᱜ ᱠᱟᱱᱟ ᱥᱮ ᱵᱟᱝ? ᱢᱳᱵᱟᱭᱤᱞ ᱱᱚᱝᱠᱟ ᱵᱚ ᱠᱞᱟᱢᱯᱟ᱾ ᱦᱚᱸ᱾ ᱱᱚᱰᱮ ᱜᱮ ᱱᱚᱣᱟ ᱠᱟᱹᱴᱤᱡ ᱚᱨ ᱧᱚᱜ ᱠᱟᱛᱮ ᱱᱚᱰᱮ ᱠᱞᱟᱢᱯ ᱦᱩᱭᱩᱜᱼᱟ᱾ ᱢᱟᱥᱮ ᱟᱹᱪᱩᱨ ᱵᱤᱱ᱾ ᱵᱟᱥ᱾ ᱰᱷᱟᱠᱟ ᱟᱹᱪᱩᱨ ᱵᱤᱱ᱾ ᱠᱞᱟᱢᱯ ᱦᱩᱭᱩᱜᱼᱟ ᱟᱫᱚ᱾ ᱟᱹᱪᱩᱨᱚᱜ ᱠᱟᱱᱟ ᱥᱮ ᱵᱟᱝ ᱢᱟᱥᱮ? ᱦᱚᱸ, ᱟᱹᱪᱩᱨᱚᱜᱼᱟ, ᱪᱤᱠᱟ ᱵᱟᱭ ᱟᱹᱪᱩᱨᱚᱜᱼᱟ, ᱜᱚᱴᱟ ᱟᱹᱪᱩᱨᱚᱜᱼᱟ, ᱢᱩᱵᱷᱤᱝᱚᱜᱼᱟ᱾ ᱟᱯᱮ ᱧᱮᱞ ᱠᱮᱜᱼᱟ ᱯᱮ ᱛᱚ ᱨᱤᱵᱷᱤᱭᱩ ᱱᱚᱣᱟ ᱪᱮᱫ ᱞᱮᱠᱟ ᱦᱩᱭᱱᱟ, ᱟᱯᱮ ᱚᱱᱟ ᱠᱚᱢᱮᱱᱴ ᱵᱚᱠᱥ ᱨᱮ ᱠᱚᱢᱮᱱᱴ ᱢᱟ᱾ ᱟᱨ ᱚᱠᱚᱭ ᱠᱚ ᱥᱟᱱᱛᱟᱲᱤ ᱠᱨᱤᱭᱮᱴᱤᱵᱷ ᱡᱩᱫᱤ ᱵᱟᱯᱮ ᱥᱟᱵᱥᱠᱨᱟᱭᱤᱵ ᱟᱠᱟᱫ ᱛᱟᱵᱚᱱ, ᱥᱟᱵᱥᱠᱨᱟᱭᱤᱵ ᱨᱮ ᱠᱞᱤᱠ ᱢᱟ ᱟᱨ ᱱᱳᱴᱤᱯᱷᱤᱠᱮᱥᱚᱱ ᱚᱱ ᱛᱚᱨᱟ ᱠᱟᱜ ᱢᱟ, ᱱᱚᱝᱠᱟ ᱜᱮ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ ᱛᱮ᱾ ᱛᱚ ᱫᱮᱞᱟ ᱵᱚᱱ᱾